ᱛᱚ ᱡᱟᱦᱟᱸ ᱞᱮᱠᱟ ᱥᱟᱱᱛᱟᱲᱤ ᱨᱮ ᱱᱟᱣᱟ ᱥᱮᱨᱮᱧ ᱠᱚ ᱨᱤᱞᱤᱡᱚᱜᱼᱟ, ᱛᱚ ᱡᱚᱛᱚ ᱠᱷᱚᱱ ᱢᱟᱲᱟᱝ ᱟᱯᱮ ᱡᱚᱛᱚ ᱠᱚ ᱞᱟᱹᱜᱤᱫ ᱞᱤᱧ ᱟᱹᱜᱩᱭᱟ᱾ ᱟᱨ ᱡᱩᱫᱤ ᱚᱱᱟ ᱥᱮᱨᱮᱧ ᱠᱚ ᱥᱟᱶ ᱡᱩᱫᱤ ᱯᱨᱟᱭᱤᱡᱽ ᱢᱟᱱᱤ ᱛᱟᱦᱮᱱᱟ ᱠᱷᱟᱱ, ᱛᱚ ᱚᱱᱠᱟ ᱨᱮ ᱟᱨᱦᱚᱸ ᱠᱷᱩᱥᱤ ᱵᱩᱡᱷᱟᱹᱜᱼᱟ, ᱦᱮᱸ ᱥᱮ ᱵᱟᱝ? ᱛᱚ ᱛᱮᱦᱮᱧᱟᱜ ᱵᱷᱤᱰᱤᱭᱳ ᱨᱮ ᱟᱨ ᱚᱱᱠᱟ ᱜᱮ ᱢᱤᱫ ᱡᱚᱵᱚᱨᱫᱚᱥᱛ ᱥᱮᱨᱮᱧ ᱟᱯᱮ ᱡᱚᱛᱚ ᱠᱚ ᱞᱟᱹᱜᱤᱫ ᱞᱤᱧ ᱟᱹᱜᱩ ᱠᱟᱜᱼᱟ᱾ ᱛᱚ ᱵᱷᱤᱰᱤᱭᱳ ᱨᱮ ᱢᱟᱲᱟᱝ ᱥᱮᱫ ᱵᱚ ᱠᱟᱛᱷᱟᱜᱼᱟ ᱱᱚᱣᱟ ᱵᱟᱨᱮᱛᱮ, ᱛᱚ ᱚᱱᱟ ᱢᱟᱲᱟᱝ ᱛᱮ ᱱᱚᱣᱟ ᱥᱮᱨᱮᱧ ᱵᱚ ᱟᱸᱡᱚᱢ ᱞᱮᱜᱮ᱾ ᱡᱟᱞ ᱱᱚᱜᱚᱨᱤ ᱫᱩᱞᱟᱹᱲ ᱨᱮᱱᱟᱝ ᱫᱚᱨᱭᱟ ᱛᱟᱞᱟᱛᱮ, ᱫᱩᱞᱟᱹᱲ ᱰᱷᱚᱸᱜᱟ ᱛᱮᱜᱮᱧ ᱯᱟᱨᱚᱢᱮᱭᱟ ᱨᱮ, ᱫᱩᱞᱟᱹᱲ ᱰᱷᱚᱸᱜᱟ ᱛᱮᱜᱮᱧ ᱯᱟᱨᱚᱢᱮᱭᱟ ᱨᱮ᱾ ᱰᱷᱚᱸᱜᱟᱧ ᱞᱟᱲᱟᱣ ᱠᱟᱛᱮ ᱜᱚ ᱤᱧ ᱫᱚ ᱵᱟᱹᱭ ᱵᱟᱹᱭ ᱛᱮ, ᱮᱭᱟᱭ ᱜᱟᱰᱟ ᱯᱟᱨᱚᱢᱤᱧ ᱤᱫᱤ ᱢᱮ ᱤᱧ ᱥᱟᱶᱛᱮ᱾ ᱛᱟᱦᱮᱱᱟᱞᱟᱝ ᱡᱚᱲ ᱛᱮ ᱢᱟᱞᱟ ᱯᱚᱛᱟᱢ ᱞᱮᱠᱟᱜᱮ, ᱛᱟᱦᱮᱱᱟᱞᱟᱝ ᱡᱚᱲ ᱛᱮ ᱢᱟᱞᱟ ᱯᱚᱛᱟᱢ ᱞᱮᱠᱟᱜᱮ᱾ ᱡᱟᱞᱱᱟ ᱠᱚᱲᱟ ᱫᱩᱞᱟᱹᱲ ᱨᱮᱱᱟᱝ ᱫᱚᱨᱭᱟ ᱛᱟᱞᱟᱛᱮ, ᱫᱩᱞᱟᱹᱲ ᱰᱷᱚᱸᱜᱟ ᱛᱮᱜᱮ ᱯᱟᱨᱚᱢᱤᱧ ᱢᱮ ᱨᱮ᱾ ᱛᱚ ᱡᱟᱦᱟᱱᱟᱜ ᱱᱤᱛ ᱱᱚᱜᱼᱚ ᱱᱚᱣᱟ ᱥᱮᱨᱮᱧ ᱵᱚ ᱟᱸᱡᱚᱢ ᱠᱮᱜᱼᱟ, ᱛᱚ ᱱᱚᱣᱟ ᱥᱮᱨᱮᱧ ᱨᱤᱞᱤᱡᱚᱜᱼᱟ ᱛᱟᱦᱟᱸ ᱨᱮᱛᱟ ᱯᱨᱚᱰᱟᱠᱥᱚᱱ ᱭᱩᱴᱩᱵᱽ ᱪᱮᱱᱮᱞ ᱨᱮ᱾ ᱟᱨ ᱡᱟᱦᱟᱸ ᱠᱤᱱ ᱥᱮᱨᱮᱧ ᱟᱠᱟᱫ ᱱᱟᱦᱟᱜ ᱥᱚᱨᱮᱱ ᱟᱨ ᱟᱹᱠᱤᱱ ᱥᱟᱶᱛᱮ ᱢᱮᱱᱟᱜ ᱠᱤᱱᱟ ᱡᱩᱞᱞᱟ ᱠᱤᱥᱠᱩ ᱥᱚᱨᱮᱱ ᱛᱟᱹᱠᱤᱱ᱾ ᱛᱚ ᱱᱟᱦᱟᱜ ᱱᱚᱣᱟ ᱥᱮᱨᱮᱧ ᱨᱮᱭᱟᱜ ᱰᱤᱴᱮᱞ ᱟᱯᱮ ᱰᱤᱥᱠᱨᱤᱯᱥᱚᱱ ᱨᱮᱯᱮ ᱧᱟᱢᱟ, ᱛᱚ ᱪᱮᱠ ᱟᱣᱩᱴ ᱛᱟᱵᱚᱱ ᱯᱮ ᱟᱨ ᱚᱱᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱛᱟᱠᱤ ᱟᱨ ᱱᱚᱣᱟ ᱥᱮᱨᱮᱧ ᱨᱤᱞᱤᱡᱚᱜ ᱠᱟᱱᱟ ᱱᱤᱭᱟᱹ 10 ᱛᱟᱹᱨᱤᱠᱷ ᱥᱮᱛᱟᱜ 6 ᱵᱟᱡᱮ᱾ ᱟᱨ ᱱᱚᱣᱟ ᱥᱮᱨᱮᱧ ᱨᱮ ᱢᱮᱱᱟᱜᱼᱟ ᱯᱷᱟᱨᱥᱴ ᱠᱚᱢᱮᱱᱴ 700 ᱨᱩᱯᱤᱭᱟ ᱟᱨ ᱥᱮᱠᱮᱱᱰ ᱠᱚᱢᱮᱱᱴ 300 ᱨᱩᱯᱤᱭᱟ ᱫᱟᱲᱮᱭᱟᱜ ᱨᱮᱭᱟᱜ ᱢᱚᱠᱟ᱾ ᱛᱚ ᱟᱯᱮ ᱴᱷᱮᱱ ᱟᱹᱰᱤ ᱱᱟᱯᱟᱭ ᱢᱚᱠᱟ ᱢᱮᱱᱟᱜᱼᱟ ᱫᱟᱲᱮᱭᱟᱜ ᱞᱟᱹᱜᱤᱫ, ᱛᱚ ᱯᱷᱟᱴᱟᱯᱷᱟᱴ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱛᱟᱠᱤ ᱡᱚᱵ ᱱᱚᱣᱟ ᱨᱮᱭᱟᱜ ᱥᱮᱨᱮᱧ ᱦᱤᱡᱩᱜᱼᱟ, ᱡᱚᱛᱚ ᱠᱷᱚᱱ ᱢᱟᱲᱟᱝ ᱯᱮ ᱧᱟᱢ ᱫᱟᱲᱮᱭᱟᱜᱼᱟ ᱟᱨ ᱟᱯᱮ ᱯᱮ ᱫᱟᱲᱮᱭᱟᱜᱼᱟ 700 ᱨᱩᱯᱤᱭᱟ᱾ ᱛᱚ ᱯᱷᱟᱴᱟᱯᱷᱟᱴ ᱥᱟᱵᱥᱠᱨᱟᱭᱤᱵ ᱠᱟᱜ ᱛᱟᱵᱚᱱ ᱯᱮ᱾ ᱡᱟᱞᱱᱟ ᱠᱚᱲᱟ ᱫᱩᱞᱟᱹᱲ ᱨᱮᱱᱟᱝ ᱫᱚᱨᱭᱟ ᱛᱟᱞᱟᱛᱮ, ᱫᱩᱞᱟᱹᱲ ᱰᱷᱚᱸᱜᱟ ᱛᱮᱜᱮ ᱯᱟᱨᱚᱢᱤᱧ ᱢᱮ ᱨᱮ, ᱫᱩᱞᱟᱹᱲ ᱰᱷᱚᱸᱜᱟ ᱛᱮᱜᱮ ᱯᱟᱨᱚᱢᱤᱧ ᱢᱮ ᱨᱮ᱾ ᱛᱚ ᱵᱷᱤᱰᱤᱭᱳ ᱨᱮ ᱢᱟᱲᱟᱝ ᱥᱮᱫ ᱵᱚ ᱵᱟᱲᱦᱟᱜᱼᱟ ᱟᱨ ᱟᱡᱚᱭ ᱱᱤᱨᱢᱚᱞᱟ ᱛᱟᱹᱠᱤᱱᱟᱜ ᱟᱨ ᱢᱤᱫᱴᱟᱝ ᱱᱟᱣᱟ ᱥᱮᱨᱮᱧ ᱦᱤᱡᱩᱜ ᱠᱟᱱᱟ, ᱡᱟᱦᱟᱸ ᱫᱚ ᱵᱟᱹᱵᱩ ᱵᱤᱴᱤ ᱯᱨᱚᱰᱟᱠᱥᱚᱱ ᱭᱩᱴᱩᱵᱽ ᱠᱤᱱ ᱥᱟᱯᱲᱟᱣ ᱟᱠᱟᱫᱼᱟ᱾ ᱛᱚ ᱟᱹᱰᱤ ᱱᱟᱯᱟᱭ ᱦᱩᱭ ᱟᱠᱟᱱᱟ, ᱟᱥᱚᱜ ᱠᱟᱹᱱᱟᱹᱧ ᱪᱮ ᱯᱮ ᱠᱩᱥᱤᱭᱟᱜᱼᱟ ᱢᱮᱱᱛᱮ᱾ ᱫᱮᱞᱟ ᱱᱚᱣᱟ ᱦᱚᱸ ᱟᱸᱡᱚᱢ ᱛᱟᱨᱟ ᱞᱮᱯᱮ᱾ ᱟᱢ ᱜᱮᱥᱮᱢ ᱦᱤᱲᱤᱧ ᱠᱤᱫᱤᱧ, ᱤᱧ ᱫᱚ ᱪᱤᱠᱟᱹᱧ ᱦᱤᱲᱤᱧ ᱢᱮ? ᱦᱤᱲᱤᱧ ᱜᱮᱥᱮᱢ ᱦᱤᱲᱤᱧ ᱠᱤᱫᱤᱧ, ᱤᱧ ᱫᱚ ᱪᱤᱠᱟᱹᱧ ᱦᱤᱲᱤᱧ ᱢᱮ? ᱟᱢ ᱜᱮᱥᱮᱢ ᱦᱤᱲᱤᱧ ᱠᱤᱫᱤᱧ, ᱤᱧ ᱫᱚ ᱪᱤᱠᱟᱹᱧ ᱦᱤᱲᱤᱧ ᱢᱮ? ᱦᱤᱲᱤᱧ ᱜᱮᱥᱮᱢ ᱦᱤᱲᱤᱧ ᱠᱤᱫᱤᱧ, ᱤᱧ ᱫᱚ ᱪᱤᱠᱟᱹᱧ ᱦᱤᱲᱤᱧ ᱢᱮ? ᱩᱭᱦᱟᱹᱨ ᱦᱤᱡᱩᱜ ᱢᱟᱨᱮ ᱠᱟᱛᱷᱟ, ᱚᱱᱛᱚᱨ ᱡᱤᱣᱤ ᱞᱚ ᱛᱤᱧ᱾ ᱠᱚᱲᱟᱢ ᱪᱮᱛᱟᱱ ᱢᱮᱫ ᱫᱟᱜ ᱡᱚᱨᱚ ᱦᱤᱰᱤᱨ ᱦᱤᱰᱤᱨ᱾ ᱩᱭᱦᱟᱹᱨ ᱦᱤᱡᱩᱜ ᱢᱟᱨᱮ ᱠᱟᱛᱷᱟ, ᱚᱱᱛᱚᱨ ᱡᱤᱣᱤ ᱞᱚ ᱛᱤᱧ᱾ ᱠᱚᱲᱟᱢ ᱪᱮᱛᱟᱱ ᱢᱮᱫ ᱫᱟᱜ ᱡᱚᱨᱚ ᱦᱤᱰᱤᱨ ᱦᱤᱰᱤᱨ᱾ ᱟᱢ ᱟᱢ ᱜᱮᱥᱮᱢ ᱵᱟᱪᱷᱟᱣ ᱠᱤᱫᱤᱧ, ᱤᱧ ᱫᱚ ᱪᱤᱠᱟᱹᱧ ᱵᱟᱪᱷᱟᱣ ᱢᱮ? ᱤᱧ ᱜᱮᱥᱮᱢ ᱵᱟᱝ ᱟᱹᱫᱤᱧᱟ, ᱟᱢ ᱫᱚ ᱪᱟᱜ ᱤᱧ ᱡᱚᱵᱚᱨ ᱢᱮ᱾ ᱟᱢ ᱜᱮᱥᱮᱢ ᱵᱟᱪᱷᱟᱣ ᱠᱤᱫᱤᱧ, ᱤᱧ ᱫᱚ ᱪᱤᱠᱟᱹᱧ ᱵᱟᱪᱷᱟᱣ ᱢᱮ? ᱤᱧ ᱜᱮᱥᱮᱢ ᱵᱟᱝ ᱟᱹᱫᱤᱧᱟ, ᱟᱢ ᱫᱚ ᱪᱟᱜ ᱤᱧ ᱡᱚᱵᱚᱨ ᱢᱮ᱾ ᱩᱭᱦᱟᱹᱨ ᱡᱚᱝ ᱢᱟᱨᱮ ᱠᱟᱛᱷᱟ, ᱚᱱᱛᱚᱨ ᱡᱤᱣᱤ ᱞᱚᱛᱤᱧ, ᱡᱚᱦᱟ ᱪᱮᱛᱟᱱ ᱢᱮᱫ ᱫᱟᱜ ᱡᱚᱨᱚ ᱦᱤᱰᱤᱨ ᱦᱤᱰᱤᱨ᱾ ᱛᱚ ᱱᱟᱦᱟᱜ ᱱᱚᱣᱟ ᱨᱮᱭᱟᱜ ᱨᱤᱞᱤᱡᱽ ᱰᱮᱴ ᱫᱚ ᱵᱟᱹᱱᱩᱜᱼᱟ, ᱛᱚ ᱟᱥᱚᱜ ᱠᱟᱱᱟᱞᱤᱧ ᱡᱮ ᱟᱹᱰᱤ ᱞᱚᱜᱚᱱ ᱟᱵᱚ ᱛᱟᱞᱟᱨᱮ ᱦᱤᱡᱩᱜᱼᱟ ᱱᱚᱣᱟ ᱥᱮᱨᱮᱧ, ᱟᱨ ᱟᱥᱚᱜ ᱠᱟᱹᱱᱟᱹᱧ ᱡᱮ ᱯᱮ ᱠᱩᱥᱤᱭᱟᱜᱼᱟ ᱢᱮᱱᱛᱮ᱾ ᱛᱚ ᱵᱷᱤᱰᱤᱭᱳ ᱨᱮ ᱢᱟᱲᱟᱝ ᱥᱮᱱ ᱵᱚᱱ ᱵᱟᱲᱦᱟᱣ ᱞᱮᱱᱟ, ᱟᱨ ᱟᱯᱮ ᱡᱚᱛᱚ ᱠᱚ ᱞᱟᱹᱜᱤᱫ ᱛᱮᱦᱮᱧᱟᱜ ᱵᱷᱤᱰᱤᱭᱳ ᱨᱮᱦᱚᱸ ᱚᱱᱠᱟ ᱱᱟᱯᱟᱭ ᱱᱟᱯᱟᱭ ᱥᱮᱨᱮᱧ ᱞᱤᱧ ᱟᱹᱜᱩ ᱟᱠᱟᱫᱼᱟ, ᱟᱨ ᱟᱥᱚᱜ ᱠᱟᱹᱱᱟᱹᱧ ᱡᱮ ᱯᱮ ᱠᱩᱥᱤᱭᱟᱜᱼᱟ ᱢᱮᱱᱛᱮ᱾ ᱟᱨ ᱡᱩᱫᱤ ᱟᱯᱮᱭᱟᱜ ᱯᱷᱮᱵᱟᱨᱮᱴ ᱥᱮᱨᱮᱧ ᱛᱟᱦᱮᱱᱟ ᱱᱚᱣᱟ ᱠᱚᱨᱮ ᱜᱮ, ᱛᱚ ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱛᱚ ᱫᱮᱞᱟ᱾ ᱦᱟᱨᱟᱭᱮᱱᱟᱢ ᱥᱟᱸᱜᱟᱛ ᱪᱷᱟᱠᱟ ᱪᱷᱟ, ᱡᱩᱣᱟᱹᱱ ᱦᱚᱲᱢᱚ ᱧᱮᱞᱚᱜ ᱟᱹᱰᱤ ᱜᱮᱞᱚ᱾ ᱥᱮᱴᱮᱨᱮᱱᱟ ᱢᱟᱥᱮ ᱫᱩᱞᱟᱹᱲ ᱨᱮᱱᱟᱝ ᱢᱚᱥᱚᱢ᱾ ᱵᱟᱝᱜᱮ ᱨᱩᱣᱟᱹᱲ ᱦᱤᱡᱩᱜ ᱡᱩᱣᱟᱹᱱ ᱵᱮᱲᱟ, ᱪᱚᱞᱚ ᱨᱟᱹᱥᱠᱟᱹᱭᱟᱞᱟᱝ ᱜᱚ ᱢᱮᱞᱟ᱾ ᱵᱟᱝᱜᱮ ᱨᱩᱣᱟᱹᱲ ᱦᱤᱡᱩᱜ ᱡᱩᱣᱟᱹᱱ ᱵᱮᱲᱟ, ᱪᱚᱞᱚ ᱨᱟᱹᱥᱠᱟᱹᱭᱟᱞᱟᱝ ᱜᱚ ᱢᱮᱞᱟ᱾ ᱥᱟᱸᱜᱟᱛ ᱠᱤᱥᱢᱤ, ᱮ ᱥᱟᱸᱜᱟᱛ ᱠᱤᱥᱢᱤ, ᱮ ᱥᱟᱸᱜᱟᱛ ᱠᱤᱥᱢᱤ, ᱮ ᱥᱟᱸᱜᱟᱛ ᱠᱤᱥᱢᱤ᱾ ᱡᱩᱣᱟᱹᱱ ᱵᱮᱲᱟ ᱨᱮ ᱟᱞᱚ ᱥᱮᱱ ᱱᱚᱡᱚᱨᱤ, ᱚᱠᱛᱚ ᱥᱮᱴᱮᱨ ᱢᱟᱲᱟᱝ ᱟᱞᱚᱢ ᱦᱚᱨᱚᱵᱚᱨᱚ᱾ ᱡᱩᱣᱟᱹᱱ ᱵᱮᱲᱟ ᱨᱮ ᱟᱞᱚ ᱥᱮᱱ ᱱᱚᱡᱚᱨᱤ, ᱚᱠᱛᱚ ᱥᱮᱴᱮᱨ ᱢᱟᱲᱟᱝ ᱟᱞᱚᱢ ᱦᱚᱨᱚᱵᱚᱨᱚ᱾ ᱥᱮᱴᱮᱨ ᱦᱚᱪᱚ ᱢᱮᱥᱮ ᱫᱩᱞᱟᱹᱲ ᱨᱮᱱᱟᱝ ᱢᱚᱥᱚᱢ᱾ ᱮ ᱜᱚᱲᱚᱢ ᱠᱩᱲᱤ ᱱᱟ, ᱱᱟᱥᱮ ᱛᱤᱸᱜᱩᱱ ᱢᱮᱥᱮ ᱱᱟ, ᱟᱢ ᱞᱟᱹᱜᱤᱫ ᱱᱚᱣᱟ ᱢᱚᱱᱮ ᱨᱮ ᱫᱩᱞᱟᱹᱲ ᱠᱟᱛᱷᱟ ᱩᱴᱩ ᱯᱩᱴᱩ ᱠᱟᱱ᱾ ᱮ ᱜᱚᱲᱚᱢ ᱱᱟ, ᱫᱩᱞᱟᱹᱲ ᱠᱟᱛᱷᱟ ᱩᱴᱩ ᱯᱩᱴᱩ ᱠᱟᱱ᱾ ᱫᱩᱞᱟᱹᱲ ᱠᱟᱛᱷᱟ ᱩᱴᱩ ᱯᱩᱴᱩ ᱠᱟᱱ᱾ ᱮ ᱜᱚᱲᱚᱢ ᱱᱟ, ᱫᱩᱞᱟᱹᱲ ᱠᱟᱛᱷᱟ ᱩᱴᱩ ᱯᱩᱴᱩ ᱠᱟᱱ᱾ ᱵᱟᱵᱚᱱ ᱜᱷᱟᱹᱴᱤ ᱠᱚᱲᱟ ᱪᱮᱫ ᱦᱚᱸ ᱵᱟᱯᱮ ᱵᱟᱰᱟᱭᱟ, ᱠᱩᱲᱤ ᱜᱟᱫᱮᱞ ᱨᱮ ᱯᱮ ᱜᱟᱸᱰᱮ ᱵᱟᱲᱟᱭᱟ᱾ ᱟᱢᱟᱜ ᱴᱮᱨᱟ ᱠᱚᱭᱚᱜ ᱨᱮ ᱪᱮᱫ ᱡᱟᱫᱩ ᱢᱮᱱᱟᱜᱼᱟ, ᱢᱟᱥᱤᱧ ᱵᱩᱡᱷᱟᱹᱣ ᱥᱟᱢᱛᱷᱤᱝ ᱥᱟᱢᱛᱷᱤᱝ᱾ ᱟᱢᱟᱜ ᱢᱩᱞᱩᱡ ᱞᱟᱸᱫᱟ ᱨᱮ ᱪᱮᱫ ᱡᱟᱫᱩ ᱢᱮᱱᱟᱜᱼᱟ, ᱢᱟᱥᱤᱧ ᱵᱩᱡᱷᱟᱹᱣ ᱥᱟᱢᱛᱷᱤᱝ ᱥᱟᱢᱛᱷᱤᱝ᱾ ᱱᱚᱝᱠᱟ ᱟᱞᱚᱢ ᱠᱚᱭᱚᱜ ᱤᱧᱟ, ᱱᱚᱝᱠᱟ ᱟᱞᱚᱢ ᱞᱟᱸᱫᱟ ᱦᱟᱹᱧᱟ, ᱮ ᱠᱚᱲᱟ ᱨᱮ᱾ ᱡᱷᱟᱢᱯᱟ ᱩᱛᱟᱹᱨ ᱢᱮᱭᱟᱹᱧ, ᱮ ᱠᱚᱲᱟ ᱨᱮ, ᱡᱷᱟᱢᱯᱟ ᱩᱛᱟᱹᱨ ᱢᱮᱭᱟᱹᱧ᱾ ᱟᱢᱟᱜ ᱴᱮᱨᱟ ᱠᱚᱭᱚᱜ ᱨᱮ ᱪᱮᱫ ᱡᱟᱫᱩ ᱢᱮᱱᱟᱜᱼᱟ᱾